ᱛᱮᱦᱮᱧ ᱨᱟᱢᱯᱩᱨᱦᱟᱴ ᱨᱮᱱᱟᱜ ᱤᱱᱥᱤᱰᱮᱱᱴ ᱟᱨᱚ ᱫᱚᱦᱲᱟ ᱜᱟᱱᱛᱮ ᱵᱟᱲᱟᱭ ᱦᱚᱪᱚ ᱠᱮᱫ ᱵᱚᱱᱟᱭ ᱡᱮ ᱫᱤᱠᱩ ᱦᱚᱸᱛᱟᱢ ᱯᱮᱲᱟ, ᱡᱟᱹᱱᱩ ᱦᱚᱸᱛᱟᱢ ᱡᱷᱟᱹᱱᱴᱤ᱾ ᱦᱳᱭ ᱜᱟᱛᱮ ᱠᱚ, ᱯᱟᱨᱚᱢᱮᱱ ᱥᱮᱨᱢᱟ ᱠᱳᱞᱠᱟᱛᱟ ᱟᱨᱡᱤ ᱠᱚᱨ ᱢᱮᱰᱤᱠᱮᱞ ᱠᱚᱞᱮᱡᱽ ᱨᱤᱱᱤᱡ ᱢᱤᱫ ᱰᱚᱠᱴᱚᱨ ᱛᱤᱨᱞᱟᱹ ᱥᱟᱞᱟᱜ ᱵᱮᱵᱟᱹᱲᱤᱡ ᱠᱚᱨᱟᱣ ᱠᱟᱛᱮ ᱩᱱᱤ ᱠᱚ ᱜᱚᱡ ᱠᱮᱫᱮᱭᱟ᱾ ᱩᱱ ᱫᱚ ᱧᱮᱞ ᱦᱩᱭᱱᱟ ᱟᱵᱚᱨᱮᱱ ᱟᱹᱰᱤ ᱥᱟᱱᱛᱟᱲ ᱦᱚᱲ ᱠᱚᱜᱮ, ᱟᱵᱚᱨᱮᱱ ᱟᱹᱰᱤ ᱦᱚᱲ ᱫᱚ ᱪᱮᱫ ᱤᱧ ᱞᱟᱹᱭᱟ, ᱤᱧ ᱱᱤᱡᱮ ᱜᱮ ᱟᱭᱢᱟ ᱱᱚᱝᱠᱟᱱ ᱫᱤᱠᱩᱣᱟᱜ ᱥᱚᱝᱜᱚᱴᱷᱚᱱ ᱨᱮ ᱪᱟᱞᱟᱣ ᱠᱟᱛᱮ ᱨᱟᱛ ᱫᱚᱠᱷᱚᱞ, ᱦᱟᱱᱟ ᱱᱚᱣᱟ ᱠᱚᱨᱟᱣ ᱠᱟᱛᱮ ᱯᱨᱚᱴᱮᱥᱴ ᱠᱚᱨᱮ ᱜᱚᱲᱚ ᱥᱚᱯᱚᱦᱚᱫ ᱵᱚᱱ ᱮᱢᱟᱜ ᱠᱚᱣᱟ᱾ ᱢᱮᱱᱠᱷᱟᱱ ᱛᱮᱦᱮᱧ ᱨᱟᱢᱯᱩᱨᱦᱟᱴ ᱨᱮ ᱪᱮᱫ ᱦᱩᱭᱱᱟ, ᱟᱵᱚᱭᱤᱡ ᱢᱤᱫᱴᱤᱡ ᱦᱩᱰᱤᱧ ᱵᱟᱦᱟ ᱢᱟᱹᱭ ᱥᱟᱞᱟᱜ ᱱᱚᱝᱠᱟᱱ ᱵᱮᱵᱟᱹᱲᱤᱡ ᱦᱩᱭ ᱠᱟᱛᱮ ᱩᱱᱤ ᱠᱚ ᱜᱚᱡ ᱠᱮᱫᱮᱭᱟ ᱠᱚ᱾ ᱛᱚ ᱩᱱ ᱧᱮᱞ ᱧᱟᱢ ᱦᱩᱭᱱᱟ ᱡᱮ ᱱᱚᱣᱟ ᱵᱷᱟᱨᱚᱛ ᱫᱤᱥᱚᱢ ᱫᱚᱧ ᱵᱟᱫ ᱠᱮᱫᱟ, ᱵᱮᱝᱜᱚᱞ ᱫᱤᱥᱚᱢ ᱨᱮᱱ ᱡᱟᱦᱟᱸ ᱛᱤᱱᱟᱹᱜ ᱪᱷᱟᱹᱛᱤᱠ ᱠᱚ ᱛᱟᱦᱮᱸ ᱠᱟᱱᱟ, ᱫᱤᱠᱩ ᱠᱚ ᱛᱟᱦᱮᱸ ᱠᱟᱱᱟ, 99% ᱜᱮ ᱫᱤᱠᱩ ᱦᱚᱭᱛᱳ ᱱᱚᱣᱟ ᱤᱱᱥᱤᱰᱮᱱᱴ ᱵᱟᱲᱟᱭ ᱜᱮ ᱵᱟᱝᱠᱚ ᱵᱟᱲᱟᱭᱟ, ᱟᱨ ᱦᱚᱭᱛᱳ ᱵᱟᱲᱟᱭ ᱠᱟᱛᱮ ᱟᱵᱚ ᱜᱚᱲᱚ ᱮᱢ ᱜᱮ ᱵᱟᱝᱠᱚ ᱮᱢᱟᱜ ᱵᱚᱱᱟ᱾ ᱟᱫᱚ ᱱᱤᱛᱚᱜ ᱟᱫᱚ ᱞᱟᱹᱭ ᱛᱟᱵᱚᱱ ᱯᱮ ᱡᱮ ᱥᱟᱹᱨᱤ ᱥᱟᱹᱨᱤ ᱠᱤ ᱫᱤᱠᱩ ᱢᱤᱫᱴᱟᱝ ᱟᱵᱚᱨᱮᱱ ᱵᱷᱟᱜᱮ ᱜᱟᱛᱮ ᱠᱚ ᱦᱩᱭ ᱫᱟᱲᱮᱭᱟᱜᱼᱟ? ᱤᱧ ᱛᱚᱧ ᱞᱟᱹᱭᱟ ᱡᱮ ᱫᱤᱠᱩ ᱫᱚ ᱛᱤᱥ ᱦᱚᱸ ᱟᱵᱚᱨᱮᱱ ᱵᱷᱟᱜᱮ ᱜᱟᱛᱮ ᱛᱤᱥ ᱦᱚᱸ ᱵᱟᱝᱠᱚ ᱦᱩᱭ ᱫᱟᱲᱮᱭᱟᱜᱼᱟ᱾ ᱩᱱᱠᱩᱣᱟᱜ ᱵᱤᱫᱟᱹᱞ ᱨᱮᱫᱚ ᱟᱵᱚ ᱥᱟᱱᱟᱢᱟᱜ ᱵᱚᱱ ᱜᱚᱲᱚ ᱟᱠᱚ ᱠᱟᱱᱟ, ᱢᱮᱱᱠᱷᱟᱱ ᱟᱵᱚᱣᱟᱜ ᱵᱤᱫᱟᱹᱞ ᱨᱮᱫᱚ ᱦᱟᱹᱠᱩ ᱦᱟᱹᱠᱩ ᱨᱚᱴᱮ᱾ ᱛᱚ ᱱᱚᱰᱮ ᱜᱮ ᱟᱵᱚ ᱵᱩᱡᱽ ᱛᱟᱵᱚᱱ ᱯᱮ, ᱟᱹᱰᱤ ᱦᱚᱲ ᱯᱮ ᱞᱟᱹᱭᱟ ᱡᱮ ᱱᱮᱛᱟᱨ ᱫᱚ ᱡᱷᱚᱛᱚ ᱜᱮ ᱥᱚᱢᱟᱱ, ᱫᱤᱠᱩ ᱦᱚᱲ ᱡᱷᱚᱛᱚ ᱜᱮ ᱥᱚᱢᱟᱱ, ᱠᱳᱱᱳ ᱨᱚᱠᱚᱢ ᱵᱷᱮᱫᱟᱵᱷᱮᱫ ᱵᱟᱹᱱᱩᱜᱼᱟ, ᱡᱟᱹᱛᱤᱜᱚᱛᱚ ᱵᱷᱮᱫᱟᱵᱷᱮᱫ ᱵᱟᱹᱱᱩᱜᱼᱟ, ᱠᱟᱥᱴᱤᱡᱚᱢ ᱪᱮᱫ ᱜᱮ ᱵᱟᱹᱱᱩᱜᱼᱟ᱾ ᱢᱮᱱᱠᱷᱟᱱ ᱛᱮᱦᱮᱧ ᱱᱚᱜᱼᱚ ᱱᱚᱣᱟ ᱠᱚ ᱪᱤᱛᱟᱹᱨ ᱜᱮ ᱟᱵᱚ ᱵᱩᱡᱽ ᱦᱚᱪᱚ ᱵᱚᱱᱟᱭ ᱱᱟᱣᱟ ᱜᱟᱱᱛᱮ᱾ ᱜᱟᱛᱮ ᱠᱚ, ᱟᱯᱮ ᱠᱚ ᱵᱷᱤᱛᱤᱨ ᱨᱮ ᱟᱹᱰᱤ ᱦᱚᱲ ᱜᱮ ᱤᱧ ᱠᱚᱢᱮᱱᱴ ᱠᱚᱨᱮᱧ ᱧᱮᱞ ᱵᱟᱲᱟ ᱟᱠᱟᱫ ᱯᱮᱭᱟ, ᱥᱟᱶᱛᱮ ᱱᱚᱝᱠᱟ ᱠᱟᱛᱷᱟ ᱞᱟᱹᱭ ᱦᱚᱸᱯᱮ ᱞᱟᱹᱭ ᱠᱟᱫᱟ ᱡᱮ ᱱᱮᱛᱟᱨ ᱫᱚ ᱞᱟᱦᱟ ᱞᱮᱠᱟ ᱠᱟᱥᱴᱤᱡᱚᱢ ᱵᱟᱹᱱᱩᱜᱼᱟ, ᱥᱮ ᱫᱤᱠᱩ ᱦᱚᱸ ᱥᱟᱱᱛᱟᱲ ᱦᱚᱸ ᱡᱷᱚᱛᱚ ᱢᱤᱫ ᱜᱮᱭᱟ ᱠᱚ, ᱡᱷᱚᱛᱚ ᱦᱚᱲ ᱜᱮᱵᱚᱱ ᱥᱚᱢᱟᱱ ᱜᱮᱭᱟ᱾ ᱢᱮᱱᱠᱷᱟᱱ ᱱᱚᱜᱼᱚᱭ ᱡᱮ ᱱᱚᱝᱠᱟᱱ ᱱᱚᱝᱠᱟᱱ ᱵᱮᱵᱟᱹᱲᱤᱡ ᱜᱷᱚᱴᱚᱱᱟ ᱠᱚ ᱦᱩᱭᱩᱜᱼᱟ, ᱩᱱᱜᱮ ᱟᱥᱚᱞ ᱜᱟᱛᱮ ᱥᱮ ᱨᱤᱭᱮᱞ ᱯᱷᱨᱮᱱᱰ ᱵᱚᱱ ᱵᱩᱡᱽ ᱫᱟᱲᱮᱭᱟᱠᱚᱣᱟ ᱡᱮ ᱨᱤᱭᱮᱞ ᱯᱷᱨᱮᱱᱰ ᱫᱚ ᱚᱠᱚᱭ ᱠᱟᱱᱟ ᱠᱚ, ᱥᱮ ᱩᱱᱤᱭᱟᱜ ᱟᱥᱚᱞ ᱪᱮᱦᱨᱟ ᱪᱮᱫ ᱠᱟᱱ ᱛᱟᱭᱟ᱾ ᱱᱚᱜᱼᱚᱭ ᱛᱮᱦᱮᱧ ᱨᱟᱢᱯᱩᱨᱦᱟᱴ ᱨᱮ ᱱᱚᱝᱠᱟᱱ ᱢᱤᱫᱴᱟᱝ ᱜᱷᱚᱴᱚᱱᱟ ᱦᱩᱭᱱᱟ ᱥᱮ ᱚᱜᱷᱚᱴᱚᱱ ᱦᱩᱭᱱᱟ, ᱩᱱᱟᱹᱜ ᱵᱟᱹᱲᱤᱡ ᱛᱮ ᱢᱤᱫᱴᱟᱝ ᱜᱷᱚᱴᱚᱱ ᱦᱩᱭᱱᱟ᱾ ᱢᱤᱫᱴᱟᱝ ᱫᱤᱠᱩ ᱧᱮᱞ ᱞᱮᱫ ᱠᱚᱣᱟ ᱯᱮ ᱰᱟᱦᱟᱨ ᱨᱮ ᱟᱬᱜᱚ ᱠᱟᱛᱮ ᱯᱨᱚᱴᱮᱥᱴ ᱞᱮᱫᱟ ᱠᱚ ᱥᱮ ᱟᱵᱚ ᱠᱚ ᱜᱚᱲᱚ ᱟᱵᱚᱱ ᱛᱟᱦᱮᱱᱟ? ᱟᱠᱚ ᱫᱚ ᱪᱷᱳᱲᱳ, ᱟᱠᱚ ᱫᱚᱠᱚ ᱟᱠᱚᱣᱟᱜ ᱠᱳᱱᱳ ᱥᱚᱝᱜᱚᱴᱷᱚᱱ ᱦᱮᱡ ᱠᱟᱛᱮ ᱟᱵᱚ ᱜᱚᱲᱚ ᱠᱚ ᱮᱢᱟ ᱵᱚᱱ ᱛᱟᱦᱮᱸᱫ ᱠᱤ ᱡᱮ ᱪᱚᱞᱚ ᱟᱯᱮ ᱯᱮ ᱠᱚᱨᱟᱣ ᱮᱫᱟ, ᱟᱯᱮᱭᱟᱜ ᱛᱟᱭᱚᱢ ᱨᱮ ᱟᱞᱮ ᱢᱮᱱᱟᱜ ᱞᱮᱭᱟ? ᱚᱱᱠᱟ ᱫᱚ ᱵᱟᱹᱱᱩᱜ ᱠᱚᱣᱟ᱾ ᱢᱮᱱᱠᱷᱟᱱ ᱟᱵᱚ ᱥᱟᱱᱛᱟᱲ ᱠᱚᱧ ᱧᱮᱞ ᱠᱟᱫᱟ, ᱦᱟᱸᱰᱮ ᱚᱠᱚᱭ ᱠᱚ ᱜᱩᱡᱩᱜ ᱠᱟᱱᱟ, ᱱᱟᱰᱮ ᱚᱠᱚᱭ ᱠᱚ ᱜᱩᱡᱩᱜ ᱠᱟᱱᱟ, ᱟᱵᱚ ᱚᱠᱟᱨᱮ ᱱᱤᱡᱮ ᱦᱚᱸ ᱠᱟᱞᱮᱠᱥᱮᱱ ᱠᱟᱛᱮ ᱩᱱᱠᱩ ᱯᱚᱭᱥᱟ ᱵᱚᱱ ᱮᱢᱟ ᱠᱚᱣᱟ, ᱥᱟᱶᱛᱮ ᱩᱱᱠᱩ ᱯᱨᱚᱴᱮᱥᱴ ᱨᱮᱵᱚᱱ ᱜᱚᱲᱚ ᱟᱠᱚ ᱜᱮᱭᱟ᱾ ᱱᱚᱝᱠᱟ ᱟᱹᱰᱤ ᱵᱟᱨ ᱧᱮᱞ ᱦᱩᱭ ᱠᱟᱱᱟ᱾ ᱚᱱᱟ ᱠᱷᱟᱹᱛᱤᱨ ᱛᱤᱧ ᱞᱟᱹᱭᱟ ᱡᱮ ᱟᱵᱚ ᱥᱟᱱᱛᱟᱲ ᱫᱚ ᱡᱷᱚᱛᱚ ᱡᱟᱭᱜᱟ ᱨᱮᱜᱮ ᱵᱚᱱ ᱤᱭᱩᱡᱽ ᱦᱚᱪᱚᱜ ᱠᱟᱱᱟ, ᱢᱮᱱᱠᱷᱟᱱ ᱟᱢᱟᱜ ᱵᱤᱫᱟᱹᱞ ᱨᱮᱫᱚ ᱟᱢ ᱫᱚ ᱚᱠᱚᱭ ᱦᱚᱸ ᱵᱟᱝᱠᱚ ᱜᱚᱲᱚᱣᱟᱢ ᱠᱟᱱᱟ ᱥᱮ ᱟᱢ ᱫᱚ ᱵᱟᱢ ᱤᱭᱩᱡᱽ ᱫᱟᱲᱮᱭᱟᱠᱚ ᱠᱟᱱᱟ᱾ ᱚᱱᱟ ᱠᱷᱟᱹᱛᱤᱨ ᱟᱨᱦᱚᱸ ᱢᱩᱪᱟᱹᱫ ᱨᱤᱧ ᱞᱟᱹᱭᱫᱟ, ᱫᱤᱠᱩ ᱫᱚ ᱟᱵᱚᱨᱮᱱ ᱛᱤᱥ ᱦᱚᱸ ᱯᱮᱲᱟ ᱵᱟᱝᱠᱚ ᱦᱩᱭ ᱫᱟᱲᱮᱭᱟᱜᱼᱟ᱾ ᱦᱳᱭ ᱜᱟᱛᱮ ᱠᱚ, ᱫᱤᱠᱩ ᱫᱚ ᱛᱤᱥ ᱦᱚᱸ ᱟᱵᱚᱨᱮᱱ ᱯᱮᱲᱟ ᱫᱚ ᱵᱟᱝᱠᱚ ᱦᱩᱭ ᱫᱟᱲᱮᱭᱟᱜᱼᱟ᱾ ᱟᱢ ᱩᱱᱠᱩ ᱯᱮᱲᱟᱢ ᱢᱚᱱᱮ ᱠᱚᱣᱟ, ᱢᱮᱱᱠᱷᱟᱱ ᱩᱱᱠᱩ ᱫᱚ ᱟᱢ ᱫᱚ ᱛᱤᱥ ᱦᱚᱸ ᱯᱮᱲᱟ ᱵᱟᱭ ᱢᱚᱱᱮ ᱟᱠᱟᱫ ᱢᱮᱭᱟ ᱟᱨ ᱢᱚᱱᱮ ᱦᱚᱸ ᱵᱟᱭ ᱢᱚᱱᱮ ᱫᱟᱲᱮᱭᱟᱢᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱦᱩᱞᱥᱟᱹᱭ ᱡᱚᱦᱟᱨ᱾